ᱡᱚᱦᱟᱨ ᱜᱮ ᱥᱟᱱᱟᱢ ᱜᱟᱛᱮ ᱠᱚ, ᱟᱨ ᱛᱮᱦᱮᱧᱟᱜ ᱱᱟᱣᱟ ᱢᱤᱱᱤ ᱵᱞᱚᱜ ᱵᱷᱤᱰᱤᱭᱳ ᱨᱮ ᱟᱯᱮ ᱠᱚ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱱᱚᱰᱮ ᱠᱚᱠᱚᱴᱯᱩᱞᱤ ᱨᱮᱱ ᱥᱚᱯᱤᱝ ᱢᱚᱞ ᱨᱮ ᱦᱮᱡ ᱦᱩᱭ ᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱟᱭᱢᱟ ᱨᱚᱠᱚᱢ ᱟᱭᱢᱟ ᱠᱤᱪᱷᱩ ᱡᱤᱱᱤᱥ ᱠᱤᱨᱤᱧ ᱦᱩᱭ ᱠᱟᱱᱟ᱾ ᱟᱨ ᱮᱱᱟᱱ ᱞᱤᱧ ᱦᱮᱡ ᱠᱟᱱᱟ, ᱦᱮᱡ ᱠᱟᱛᱮ ᱱᱤᱛᱚᱝ ᱥᱚᱯᱤᱝ ᱠᱟᱛᱮ ᱱᱤᱛᱚᱝ ᱞᱟᱛᱟᱨ ᱥᱮᱫ ᱞᱤᱧ ᱥᱮᱱᱚᱜ ᱠᱟᱱᱟ᱾ ᱤᱧ ᱨᱮᱱ ᱫᱳᱥᱛ, ᱦᱟᱭ ᱫᱳᱥᱛ, ᱵᱮᱥ ᱜᱮ ᱵᱩᱡᱷᱟᱹᱜ ᱠᱟᱱᱟ ᱥᱮ? ᱟᱨ ᱱᱤᱛᱚᱝ ᱞᱤᱧ ᱪᱟᱞᱟᱜ ᱠᱟᱱᱟ᱾ ᱟᱨ ᱱᱤᱭᱟᱹ ᱯᱮ ᱧᱮᱞ ᱫᱟᱲᱮᱭᱟᱜ ᱠᱟᱱ ᱜᱮᱭᱟ, ᱵᱟᱡᱟᱨ ᱦᱩᱭᱩᱜ ᱠᱟᱱᱟ᱾ ᱟᱨ ᱱᱤᱛᱚᱝ ᱤᱭᱟᱹ ᱛᱮᱞᱤᱧ ᱯᱷᱮᱰᱚᱜ ᱠᱟᱱᱟ, ᱵᱚᱛᱚᱨ ᱜᱮ ᱟᱹᱭᱠᱟᱹᱣ ᱧᱚᱜ ᱮᱫᱟ᱾ ᱟᱨ ᱱᱚᱣᱟ ᱛᱮᱞᱤᱧ ᱪᱟᱞᱟᱜ ᱠᱟᱱᱟ, ᱵᱮᱥ ᱜᱮ ᱵᱩᱡᱷᱟᱹᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱞᱟᱹᱴᱩ ᱥᱚᱯᱤᱝ ᱢᱚᱞ ᱠᱟᱱᱟ᱾ ᱟᱨ ᱱᱤᱛᱚᱜ ᱫᱚ ᱮᱱᱴᱨᱤ ᱜᱮᱴ, ᱵᱟᱨᱦᱮ ᱥᱮᱫ ᱩᱰᱩᱠᱚᱜ ᱞᱟᱹᱜᱤᱫ ᱜᱮᱴ ᱢᱮᱱᱟᱜᱼᱟ᱾ आ गया हम लोग को जाने के लिए। ᱟᱨ ᱱᱤᱭᱟᱹ ᱯᱮ ᱧᱮᱞ ᱫᱟᱲᱮᱭᱟᱜ ᱠᱟᱱᱟ, ᱜᱚᱴᱟ ᱟᱹᱰᱤ ᱥᱚᱯᱤᱝ ᱢᱚᱞ ᱢᱮᱱᱟᱜᱼᱟ, ᱪᱚᱴ ᱜᱮ᱾ ᱟᱨ ᱱᱚᱛᱮ ᱞᱤᱧ ᱠᱤᱨᱤᱧ ᱵᱟᱲᱟ ᱠᱮᱫᱟ ᱠᱤᱪᱨᱤᱡ ᱠᱚ᱾ अरे, ᱟᱨ ᱱᱚᱜᱼᱚᱭ ᱱᱤᱛᱚᱝ ᱫᱚ ᱦᱮᱱᱟᱱ ᱞᱤᱧ ᱵᱚᱞᱚ ᱞᱮᱱᱟ᱾ ᱟᱫᱚ ᱮᱦᱚᱵ ᱠᱷᱚᱱ ᱫᱚ ᱵᱷᱤᱰᱤᱭᱳ ᱫᱚ ᱵᱟᱹᱞᱤᱧ ᱵᱮᱱᱟᱣ᱾ ᱟᱨ ᱱᱚᱰᱮ ᱯᱷᱤᱞᱢ ᱪᱟᱞᱟᱜ ᱠᱟᱱᱟ, ᱧᱮᱞ ᱫᱟᱲᱮᱭᱟᱜ ᱠᱟᱱᱟ ᱯᱮ, ᱯᱩᱥᱯᱟ 2 ᱨᱮᱱᱟᱜ ᱯᱷᱤᱞᱢ ᱮᱢ ᱠᱟᱫᱟ ᱠᱚ᱾ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱥᱚᱯᱤᱝ ᱢᱚᱞ ᱨᱮ ᱯᱩᱥᱯᱟ 2 ᱨᱮᱱᱟᱜ ᱯᱷᱤᱞᱢ ᱠᱚ ᱞᱟᱜᱟᱣ ᱴᱷᱤᱠ ᱠᱟᱫᱟ᱾ ᱟᱨ ᱱᱤᱛᱚᱜ ᱫᱚ ᱟᱹᱞᱤᱧ ᱵᱟᱨᱦᱮ ᱛᱮᱞᱤᱧ ᱥᱮᱱᱚᱜ ᱠᱟᱱᱟ, ᱱᱚᱜᱼᱚᱭ ᱧᱮᱞ ᱯᱮ, ᱯᱩᱥᱯᱟ 2 ᱨᱮ ᱯᱟᱹᱪᱷᱞᱟᱹ ᱨᱮ ᱧᱮᱞ ᱧᱟᱢ ᱫᱟᱲᱮᱭᱟᱜ ᱠᱟᱱ ᱜᱮᱭᱟ ᱯᱮ᱾ ᱜᱮᱴ ᱞᱤᱧ ᱩᱰᱩᱠ ᱮᱱᱟ ᱵᱟᱨᱦᱮ ᱥᱮᱫ ᱯᱷᱟᱭᱱᱟᱞᱤ, ᱟᱨ ᱟᱹᱰᱤ ᱨᱟᱹᱥᱠᱟᱹ ᱜᱮ ᱵᱩᱡᱷᱟᱹᱣ ᱮᱱᱟ, ᱪᱮᱫᱟᱜ ᱥᱮ ᱞᱟᱹᱴᱩ ᱥᱚᱯᱤᱝ ᱢᱚᱞ ᱠᱟᱱᱟ, ᱧᱮᱞ ᱫᱟᱲᱮᱭᱟᱜ ᱠᱟᱱ ᱯᱮ᱾ ᱣᱟᱣ, ᱢᱚᱡᱽ ᱜᱮ ᱵᱩᱡᱷᱟᱹᱣ ᱮᱱᱟ, ᱟᱹᱰᱤ ᱵᱮᱥ, ᱟᱹᱰᱤ ᱢᱚᱡᱽ ᱜᱮ ᱞᱟᱭᱤᱴ ᱠᱚ ᱟᱹᱰᱤ ᱵᱮᱥ ᱧᱚᱜ ᱧᱮᱞᱚᱜ ᱠᱟᱱᱟ᱾ ᱟᱨ ᱱᱤᱛᱚᱝ ᱚᱲᱟᱜ ᱥᱮᱫ ᱞᱤᱧ ᱥᱮᱱᱚᱜ ᱞᱟᱹᱜᱤᱫ᱾ किधर से जाएंगे? ᱱᱤᱭᱟᱹ ᱯᱮ ᱧᱮᱞ ᱫᱟᱲᱮᱭᱟᱜ ᱠᱟᱱᱟ, ᱴᱷᱤᱠ ᱜᱮᱭᱟ᱾ ᱛᱚᱵᱮ ᱱᱟᱡᱟᱨᱟ ᱧᱮᱞ ᱞᱮᱯᱮ ᱥᱚᱯᱤᱝ ᱢᱚᱞ ᱨᱮᱱᱟᱜ, ᱚᱠᱟ ᱞᱮᱠᱟ ᱛᱤᱱᱟᱹᱜ ᱞᱟᱹᱴᱩ ᱥᱚᱯᱤᱝ ᱢᱚᱞ ᱢᱮᱱᱟᱜᱼᱟ᱾ ᱟᱨ ᱱᱤᱭᱟᱹ ᱫᱚ ᱟᱣᱩᱴ ᱨᱮᱱᱟᱜ ᱱᱚᱜᱼᱚᱭ ᱥᱚᱯᱤᱝ ᱢᱚᱞ ᱨᱮᱱᱟᱜ ᱧᱮᱞ ᱫᱟᱲᱮᱭᱟᱜ ᱠᱟᱱ ᱜᱮᱭᱟ᱾ ᱞᱟᱹᱴᱩ 1, 2, 3, 4, 5, 6, 7 ᱛᱟᱞᱟ ᱢᱮᱱᱟᱜᱼᱟ᱾ ᱟᱨ ᱥᱟᱭᱤᱰ ᱛᱮ ᱱᱚᱝᱠᱟ ᱰᱟᱦᱟᱨ ᱢᱮᱱᱟᱜᱼᱟ᱾ ᱱᱤᱭᱟᱹ ᱫᱚ ᱢᱮᱴᱨᱳ ᱪᱟᱞᱟᱣ ᱦᱤᱡᱩᱜᱼᱟ᱾ ᱟᱨ ᱠᱤᱪᱷᱩ ᱜᱟᱱ ᱛᱮᱜᱮ ᱢᱮᱴᱨᱳ ᱯᱮ ᱧᱮᱞ ᱧᱟᱢᱮᱭᱟ, ᱪᱮᱫᱟᱜ ᱥᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱫᱚ ᱢᱮᱴᱨᱳ ᱞᱟᱭᱤᱱ ᱠᱟᱱᱟ, ᱱᱚᱣᱟ ᱫᱚ ᱜᱮᱴ᱾ ᱱᱚᱝᱠᱟ ᱢᱮᱱᱟᱜᱼᱟ ᱱᱚᱣᱟ ᱥᱚᱯᱤᱝ ᱢᱚᱞ, ᱞᱟᱹᱴᱩ ᱜᱮᱭᱟ᱾ ᱯᱷᱟᱭᱱᱟᱞᱤ ᱟᱹᱞᱤᱧ ᱪᱮᱫ ᱦᱚᱸ ᱵᱟᱹᱞᱤᱧ ᱠᱤᱨᱤᱧ ᱞᱮᱫᱟ, ᱛᱷᱚᱲᱟ ᱜᱟᱱ ᱞᱤᱧ ᱠᱤᱨᱤᱧ ᱠᱮᱫᱟ, ᱯᱟᱱᱟᱦᱤ ᱟᱨ ᱯᱮᱱ᱾ ᱴᱷᱤᱠ ᱜᱮᱭᱟ, ᱳᱠᱮ ᱛᱚᱵᱮ, ᱵᱟᱭ ᱵᱟᱭ᱾